15 ᱱᱚᱠᱥᱟᱞᱤ ᱠᱚ ᱟᱛᱢᱚᱥᱚᱢᱚᱨᱯᱚᱬ ᱠᱮᱫᱟ᱾ ᱡᱷᱟᱨᱠᱷᱚᱸᱰ ᱥᱚᱨᱠᱟᱨ ᱟᱛᱢᱚᱥᱚᱢᱚᱨᱯᱚᱬ ᱱᱤᱛᱤᱭ ᱞᱟᱜᱩ ᱟᱠᱟᱫ, ᱚᱱᱟ ᱱᱤᱛᱤ ᱞᱮᱠᱟᱛᱮ 15 ᱱᱚᱠᱥᱟᱞᱤ ᱫᱚ ᱟᱠᱚᱣᱟᱜ ᱱᱚᱠᱥᱟᱞᱤ ᱡᱤᱵᱚᱱ ᱠᱷᱚᱱᱟᱜ ᱨᱩᱣᱟᱹᱲ ᱠᱟᱛᱮ ᱥᱟᱫᱷᱟᱨᱚᱱ ᱡᱤᱱᱫᱜᱤ ᱠᱷᱮᱢᱟᱣ ᱞᱟᱹᱜᱤᱫ ᱟᱠᱚᱣᱟᱜ ᱦᱟᱛᱤᱭᱟᱨ ᱥᱟᱶᱛᱮ ᱯᱩᱞᱤᱥ ᱛᱷᱟᱱᱟ ᱨᱮᱠᱚ ᱡᱚᱢᱟᱭᱮᱱᱟ᱾ ᱡᱷᱟᱨᱠᱷᱚᱸᱰ ᱥᱚᱨᱠᱟᱨᱟᱜ ᱭᱳᱡᱽᱱᱟ ᱞᱮᱠᱟᱛᱮ ᱟᱠᱚᱣᱟᱜ ᱥᱩᱠ ᱡᱤᱵᱚᱱ ᱠᱷᱮᱢᱟᱣ ᱞᱟᱹᱜᱤᱫ ᱛᱮ ᱥᱚᱨᱠᱟᱨ ᱥᱮᱱ ᱠᱷᱚᱱᱟᱜ ᱚᱱᱩᱫᱟᱱ ᱯᱚᱭᱥᱟᱭ ᱮᱢᱟ ᱠᱚᱣᱟ᱾ ᱱᱚᱠᱚ ᱱᱚᱠᱥᱟᱞᱤ ᱫᱚ ᱪᱟᱭᱵᱟᱥᱟ ᱟᱨ ᱜᱟᱨᱣᱟ ᱡᱤᱞᱟ ᱨᱮ ᱡᱩᱫᱟ ᱡᱩᱫᱟ ᱥᱚᱝᱜᱚᱴᱷᱚᱱ ᱨᱮ ᱠᱚ ᱠᱟᱹᱢᱤ ᱠᱟᱱ ᱛᱟᱦᱮᱸ ᱠᱟᱱᱟ᱾ ᱱᱩᱠᱩᱣᱟᱜ ᱥᱩᱪᱤ ᱫᱚ ᱱᱚᱝᱠᱟ ᱞᱮᱠᱷᱟ: ᱜᱳᱵᱤᱱᱫ ᱜᱟᱜᱽᱨᱟᱭ ᱪᱟᱭᱵᱟᱥᱟ ᱠᱷᱚᱱᱟᱜ 1 ᱞᱟᱠᱷ, ᱥᱟᱱᱛᱤ ᱠᱟᱱᱰᱩᱱᱟ ᱪᱟᱭᱵᱟᱥᱟ ᱠᱷᱚᱱᱟᱜ 1 ᱞᱟᱠᱷ, ᱥᱩᱨᱮᱥ ᱥᱤᱝᱦ ᱨᱟᱸᱪᱤ ᱠᱷᱚᱱᱟᱜ 2 ᱞᱟᱠᱷ, ᱞᱳᱫᱨᱟ ᱞᱳᱦᱟᱨ ᱠᱷᱩᱴᱴᱤ ᱠᱷᱚᱱᱟᱜ 1 ᱞᱟᱠᱷ, ᱡᱟᱭᱨᱟᱢ ᱵᱳᱫᱨᱟ ᱪᱟᱭᱵᱟᱥᱟ ᱠᱷᱚᱱᱟᱜ 1 ᱞᱟᱠᱷ, ᱥᱚᱨᱤᱛᱟ ᱥᱟᱨᱟᱭᱠᱮᱞᱟ ᱠᱷᱚᱱᱟᱜ 1 ᱞᱟᱠᱷ, ᱥᱳᱢᱣᱟᱨᱤ ᱪᱟᱭᱵᱟᱥᱟ ᱠᱷᱚᱱᱟᱜ 1 ᱞᱟᱠᱷ, ᱦᱟᱨᱛᱟ ᱢᱟᱝᱜᱽᱨᱤᱭᱟ ᱪᱟᱭᱵᱟᱥᱟ ᱠᱷᱚᱱᱟᱜ 1 ᱞᱟᱠᱷ, ᱠᱩᱥᱱᱩ ᱥᱤᱨᱠᱟ ᱩᱨᱤᱥᱟ ᱠᱷᱚᱱᱟᱜ 1 ᱞᱟᱠᱷ, ᱛᱩᱝᱜᱤᱨ ᱢᱩᱨᱛᱤ ᱪᱟᱭᱵᱟᱥᱟ ᱠᱷᱚᱱᱟᱜ 1 ᱞᱟᱠᱷ, ᱯᱟᱛᱳᱨ ᱠᱳᱨᱟ ᱪᱟᱭᱵᱟᱥᱟ ᱠᱷᱚᱱᱟᱜ 1 ᱞᱟᱠᱷ, ᱠᱩᱞᱫᱤᱯ ᱨᱟᱸᱪᱤ ᱠᱷᱚᱱᱟᱜ 1 ᱞᱟᱠᱷ, ᱟᱢᱟᱱ ᱜᱟᱡᱩ ᱚᱨᱜᱟᱵᱟᱫᱽ ᱠᱷᱚᱱᱟᱜ 2 ᱞᱟᱠᱷ, ᱥᱚᱱᱛᱳᱥ ᱵᱷᱩᱭᱟ ᱯᱟᱞᱟᱢᱩ ᱠᱷᱚᱱᱟᱜ 1 ᱞᱟᱠᱷ᱾ ᱱᱩᱠᱩ ᱡᱚᱛᱚ ᱫᱚ ᱪᱟᱭᱵᱟᱥᱟ ᱟᱨ ᱜᱟᱨᱣᱟ ᱠᱷᱚᱱ ᱯᱚᱭᱥᱟ ᱫᱚ ᱠᱚ ᱧᱟᱢᱟ᱾ ᱡᱟᱦᱟᱸᱭ ᱠᱚ ᱱᱚᱣᱟ ᱪᱮᱱᱮᱞ ᱨᱮ ᱯᱮ ᱱᱟᱣᱟ ᱜᱮ ᱠᱷᱟᱡ, ᱱᱚᱣᱟ ᱪᱮᱱᱮᱞ ᱥᱟᱵᱥᱠᱨᱟᱭᱤᱵ ᱫᱚ ᱮᱠᱟᱞ ᱛᱮᱜᱮ ᱟᱞᱚ ᱯᱮ ᱦᱤᱲᱤᱧᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾